ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱟᱥᱟᱲ ᱵᱚᱸᱜᱟ ᱢᱤᱫ ᱟᱹᱢᱤ, ᱚᱛᱮ ᱢᱟᱦᱟ ᱟᱨ ᱵᱟᱝ 19 ᱡᱩᱱ ᱟᱨ ᱥᱳᱢᱵᱟᱨ᱾ ᱟᱨ ᱟᱥᱟᱭᱮᱫᱼᱟ ᱞᱤᱧ ᱥᱟᱱᱟᱢ ᱠᱷᱮᱨᱣᱟᱲ ᱟᱹᱫᱤᱵᱟᱹᱥᱤ ᱠᱚ ᱵᱮᱥ ᱱᱟᱯᱟᱭ ᱨᱮ ᱢᱮᱱᱟᱜ ᱯᱮ ᱛᱟᱵᱚᱱᱟ᱾ ᱟᱨ ᱱᱤᱛᱚᱜ ᱥᱮᱴᱮᱨ ᱦᱩᱭ ᱠᱟᱱᱟ ᱦᱮᱢᱵᱨᱚᱢ ᱠᱟᱹᱨᱡᱤ ᱚᱲᱟᱜ᱾ ᱚᱸᱰᱮ ᱠᱷᱟᱸᱰᱟ ᱠᱚ ᱥᱟᱥᱟᱝᱮᱜᱼᱟ᱾ ᱫᱮᱞᱟ ᱵᱚ ᱧᱮᱞ ᱧᱚᱜ ᱞᱮᱠᱚ ᱜᱮ ᱪᱮᱫ ᱞᱮᱠᱟ ᱠᱟᱹᱢᱤ ᱦᱚᱨᱟ ᱪᱟᱹᱞᱩ ᱟᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱪᱟᱹᱞᱩ ᱟᱠᱟᱱᱟ᱾ ᱱᱚᱰᱮ ᱠᱚ ᱥᱟᱥᱟᱝᱮᱜᱼᱟ ᱠᱷᱟᱸᱰᱟ᱾ ᱦᱚᱯᱚᱱᱮ, ᱚᱱᱟ ᱫᱚ ᱚᱠᱚᱭ ᱵᱟᱠᱷᱨᱟ? ᱚᱱᱟ ᱠᱟᱹᱴᱤᱡ ᱞᱟᱹᱭ ᱧᱚᱜ ᱵᱤᱱ᱾ ᱥᱤᱸᱫᱩᱨ ᱥᱟᱹᱲᱤ᱾ ᱥᱤᱸᱫᱩᱨ ᱥᱟᱹᱲᱤ᱾ ᱥᱤᱸᱫᱩᱨ ᱜᱟᱢᱪᱷᱟ, ᱥᱤᱸᱫᱩᱨ ᱥᱟᱹᱲᱤ᱾ ᱟᱨ ᱱᱚᱰᱮ ᱵᱚ ᱧᱮᱞ ᱫᱟᱲᱮᱭᱟᱜ ᱠᱟᱱᱟ ᱱᱤᱛᱚᱜ ᱱᱚᱜᱼᱚᱭ ᱠᱚ ᱟᱠᱟᱭᱮᱜᱼᱟ᱾ ᱟᱨ ᱱᱚᱰᱮ ᱵᱚᱱ ᱧᱮᱞ ᱠᱮᱜᱼᱟ, ᱱᱚᱣᱟ ᱫᱚ ᱵᱟᱹᱦᱩ ᱡᱟᱶᱟᱭ ᱵᱟᱠᱷᱨᱟ, ᱟᱨ ᱥᱤᱸᱫᱩᱨ ᱞᱩᱜᱽᱲᱤ ᱚᱱᱟ ᱥᱟᱥᱟᱝ ᱦᱩᱭᱱᱟ᱾ ᱟᱨ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱢᱚᱬᱮ ᱢᱟᱯᱟᱧᱡᱤ ᱞᱟᱹᱜᱤᱫ ᱥᱟᱥᱟᱝ ᱫᱟᱹᱦᱲᱤ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱪᱟᱹᱞᱩ ᱟᱠᱟᱱᱟ ᱠᱟᱹᱢᱤ ᱦᱚᱨᱟ᱾ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱢᱤᱫᱴᱮᱱ ᱯᱩᱸᱰ ᱜᱟᱢᱪᱷᱟ ᱨᱮ ᱫᱚᱦᱚ ᱟᱠᱟᱱᱟ, ᱡᱮᱢᱚᱱ ᱫᱷᱩᱲᱤ ᱠᱚ ᱟᱞᱚ ᱞᱟᱜᱟᱜ ᱢᱟ᱾ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱱᱤᱛᱚᱜ ᱦᱚᱯᱚᱱ ᱟᱭᱳ ᱦᱚᱲ ᱢᱮᱱᱟᱭᱟ᱾ ᱟᱹᱵᱤᱱᱟᱜ ᱠᱟᱹᱴᱤᱡ ᱧᱩᱛᱩᱢ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱵᱟᱹᱵᱩ ᱵᱟᱹᱨᱤ ᱢᱩᱨᱢᱩ᱾ ᱠᱟᱱᱟ, ᱱᱚᱣᱟ ᱨᱮᱱᱟᱜ ᱠᱟᱹᱢᱤ ᱦᱚᱨᱟ ᱮᱦᱚᱵ ᱠᱷᱚᱱᱟᱜ ᱢᱟ ᱞᱟᱹᱭ ᱧᱚᱜ ᱵᱤᱱ᱾ ᱦᱳᱭ, ᱥᱟᱥᱟᱝ ᱢᱟᱲᱟᱝ ᱞᱮ ᱦᱩᱲᱩᱝ ᱠᱮᱜᱼᱟ, ᱛᱟᱨᱯᱚᱨᱮ ᱠᱷᱟᱸᱰᱟ ᱞᱮ ᱥᱟᱥᱟᱝ ᱠᱮᱜᱼᱟ᱾ ᱟᱪᱪᱷᱟ, ᱛᱚᱵᱮ ᱱᱚᱣᱟ ᱠᱷᱟᱸᱰᱟ ᱡᱟᱦᱟᱸ ᱟᱠᱟ ᱟᱠᱟᱱ ᱫᱚ, ᱚᱠᱚᱭ ᱚᱠᱚᱭ ᱵᱟᱠᱷᱨᱟ ᱞᱟᱹᱜᱤᱫ? ᱢᱤᱫᱴᱟᱝ ᱮᱸᱜᱟᱛ, ᱢᱤᱫᱴᱟᱝ ᱦᱟᱛᱚᱢ ᱟᱨ ᱜᱚᱲᱚᱢ ᱵᱩᱰᱷᱤ᱾ ᱟᱪᱪᱷᱟ, ᱚᱱᱟ ᱥᱟᱶᱛᱮ ᱟᱨ ᱪᱮᱫ ᱪᱮᱫ ᱥᱟᱥᱟᱝ ᱦᱩᱭᱮᱱᱟ, ᱪᱮᱫ ᱞᱩᱜᱽᱲᱤ ᱠᱚ? ᱫᱟᱹᱦᱲᱤ ᱜᱟᱢᱪᱷᱟ᱾ ᱫᱟᱹᱦᱲᱤ ᱜᱟᱢᱪᱷᱟ ᱟᱨ? ᱥᱤᱸᱫᱩᱨ ᱥᱟᱹᱲᱤ᱾ ᱥᱤᱸᱫᱩᱨ ᱥᱟᱹᱲᱤ᱾ ᱦᱳᱭ᱾ ᱴᱷᱤᱠ ᱜᱮᱭᱟ, ᱟᱹᱰᱤ ᱥᱟᱨᱦᱟᱣ᱾ ᱴᱷᱤᱠ ᱜᱮᱭᱟ, ᱱᱚᱰᱮ ᱢᱟᱹᱡᱷᱤ ᱟᱭᱳ ᱛᱟᱹᱠᱤᱱ ᱢᱮᱱᱟᱜ ᱠᱤᱱᱟ, ᱩᱱᱠᱤᱱ ᱵᱚ ᱠᱩᱞᱤ ᱠᱤᱱᱟ ᱯᱩᱭᱞᱩ ᱪᱮᱫ ᱪᱮᱫ ᱠᱟᱹᱢᱤ ᱦᱚᱨᱟ ᱮᱦᱚᱵ ᱮᱱᱟ, ᱢᱟ ᱠᱟᱹᱴᱤᱡ ᱞᱟᱹᱭ ᱧᱚᱜ ᱵᱤᱱ᱾ ᱟᱹᱵᱤᱱᱟᱜ ᱩᱯᱨᱩᱢ ᱯᱩᱭᱞᱩ ᱛᱮ ᱞᱟᱹᱭ ᱧᱚᱜ ᱵᱤᱱ ᱥᱮ, ᱧᱩᱛᱩᱢ ᱠᱟᱹᱴᱤᱡ ᱞᱟᱹᱭ ᱵᱤᱱ᱾ ᱟᱹᱞᱤᱧ ᱫᱚ ᱱᱚᱣᱟ ᱡᱟᱢᱜᱷᱤᱭᱟᱹ ᱴᱚᱞᱟ ᱨᱤᱱᱤᱡ ᱢᱟᱹᱡᱷᱤ ᱟᱭᱳ ᱠᱟᱹᱱᱟᱹᱧ, ᱥᱟᱱᱛᱤᱞᱚᱛᱟ ᱢᱩᱨᱢᱩ ᱠᱟᱹᱱᱟᱹᱧ᱾ ᱟᱪᱪᱷᱟ, ᱯᱩᱭᱞᱩ ᱪᱮᱫ ᱪᱮᱫ ᱠᱟᱹᱢᱤ ᱦᱚᱨᱟ ᱮᱦᱚᱵ ᱮᱱᱟ? ᱯᱩᱭᱞᱩ ᱫᱚ ᱱᱚᱰᱮ ᱠᱩᱲᱤ ᱠᱚ ᱦᱟᱲᱟᱢ ᱠᱚ ᱦᱮᱡ ᱡᱟᱣᱨᱟᱭᱮᱱᱟ᱾ ᱛᱟᱨᱯᱚᱨᱮ ᱥᱟᱥᱟᱝ ᱱᱚᱰᱮᱱᱤᱡ ᱜᱟᱹᱰᱤᱭᱟᱹ ᱱᱟᱦᱟᱜ ᱚᱠᱚᱭ, ᱩᱱᱤ ᱥᱟᱥᱟᱝ ᱮ ᱛᱤᱠᱤ ᱦᱟᱛᱟᱲ ᱞᱮᱜᱼᱟ᱾ ᱚᱱᱟ ᱞᱮ ᱤᱭᱟᱹ ᱠᱮᱫ ᱛᱮ ᱰᱷᱤᱝᱠᱤ ᱨᱮᱞᱮ ᱤᱫᱤ ᱠᱮᱜᱼᱟ, ᱦᱩᱲᱩᱝ ᱠᱮᱜᱼᱟ ᱞᱮ᱾ ᱛᱟᱨᱯᱚᱨᱮ ᱚᱱᱟ ᱦᱩᱲᱩᱝ ᱠᱮᱜᱼᱟ ᱞᱮ, ᱪᱟᱞᱟ ᱠᱮᱜᱼᱟ ᱞᱮ, ᱟᱨ ᱟᱹᱜᱩ ᱠᱟᱛᱮ ᱱᱚᱰᱮ ᱞᱩᱜᱽᱲᱤ ᱞᱮ ᱥᱟᱥᱟᱝ ᱠᱮᱜᱼᱟ᱾ ᱟᱨ ᱴᱷᱤᱠ ᱜᱮᱭᱟ, ᱱᱚᱰᱮ ᱦᱚᱯᱚᱱ ᱵᱟ ᱦᱚᱲ ᱢᱮᱱᱟᱭᱟ᱾ ᱦᱮᱸ᱾ ᱟᱨ ᱯᱩᱭᱞᱩ ᱛᱮᱵᱚ ᱠᱩᱞᱤᱭᱮᱭᱟ, ᱢᱟ ᱦᱮᱸ, ᱦᱚᱯᱚᱱ ᱵᱟ, ᱟᱢᱟᱜ ᱩᱯᱨᱩᱢ ᱠᱟᱹᱴᱤᱡ ᱞᱟᱹᱭ ᱢᱮ, ᱧᱩᱛᱩᱢ ᱞᱟᱹᱭ ᱢᱮ᱾ ᱩᱯᱨᱩᱢ, ᱟᱹᱞᱤᱧᱟᱜ ᱥᱟᱜᱟᱲᱟᱢ ᱠᱤᱥᱠᱩ᱾ ᱟᱪᱪᱷᱟ, ᱛᱚᱵᱮ ᱛᱮᱦᱮᱧᱟᱜ ᱪᱮᱫ ᱪᱮᱫ ᱠᱟᱹᱢᱤ ᱦᱚᱨᱟ ᱠᱚᱲᱟᱜ ᱛᱟᱦᱮᱸ ᱞᱮᱱᱟ, ᱚᱱᱟ ᱢᱟ ᱦᱮᱸ ᱠᱟᱹᱴᱤᱡ ᱵᱤᱥᱲᱤ ᱠᱟᱛᱮ ᱞᱟᱹᱭ ᱧᱚᱜᱚᱜ ᱢᱮ᱾ ᱠᱚᱲᱟᱜ ᱫᱚ ᱛᱮᱦᱮᱧ ᱛᱟᱦᱮᱸ ᱞᱮᱱ ᱛᱟᱦᱮᱸᱫ, ᱵᱟᱪᱠᱚᱢ ᱫᱚ ᱩᱧ ᱠᱮᱜᱼᱟ ᱞᱮ, ᱯᱟᱞᱟ ᱟᱨ ᱞᱮ ᱟᱠᱟ ᱠᱮᱜᱼᱟ᱾ ᱟᱨ ᱡᱮ ᱟᱭᱳ ᱦᱚᱲ ᱛᱟᱠᱚ ᱡᱟᱦᱟᱸ ᱠᱚ ᱥᱟᱥᱟᱝ ᱠᱟᱜ, ᱚᱱᱟ ᱠᱚᱯᱮ ᱟᱠᱟ ᱠᱮᱜᱼᱟ᱾ ᱦᱳᱭ᱾ ᱟᱨ ᱴᱷᱤᱠ ᱜᱮᱭᱟ, ᱛᱚᱵᱮ ᱟᱹᱰᱤ ᱟᱹᱰᱤ ᱥᱟᱨᱦᱟᱣ᱾ ᱱᱚᱰᱮᱱᱟᱜ ᱠᱟᱹᱢᱤ ᱦᱚᱨᱟ ᱵᱚᱱ ᱧᱮᱞ ᱠᱮᱜᱼᱟ᱾ ᱟᱨ ᱡᱟᱦᱟᱸ ᱠᱷᱟᱸᱰᱟ, ᱥᱤᱸᱫᱩᱨ ᱞᱩᱜᱽᱲᱤ ᱟᱨ ᱢᱚᱬᱮ ᱯᱟᱹᱧᱡᱤ ᱠᱚ ᱵᱟᱠᱷᱨᱟ ᱡᱟᱦᱟᱸ ᱜᱟᱢᱪᱷᱟ ᱛᱟᱦᱮᱸ ᱠᱟᱱᱟ, ᱡᱷᱚᱛᱚ ᱚᱱᱟ ᱥᱟᱥᱟᱝ ᱦᱩᱭᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱠᱟ ᱟᱠᱟᱱᱟ᱾ ᱟᱨ 23 ᱛᱟᱹᱨᱤᱠᱷ ᱪᱟᱞᱟᱜ ᱟᱵᱚ ᱵᱟᱹᱨᱭᱟᱹᱛᱚᱜ, ᱟᱹᱰᱤ ᱜᱩᱲ ᱜᱩᱲ ᱵᱟᱨᱭᱟ ᱵᱚᱥ ᱛᱮ, ᱥᱟᱶᱛᱮ ᱟᱨᱦᱚᱸ ᱟᱭᱢᱟ ᱜᱟᱹᱰᱤ᱾ ᱴᱷᱤᱠ ᱜᱮᱭᱟ, ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾